ᱟᱪᱪᱷᱟ᱾ ᱟᱹᱞᱤᱧ ᱥᱤᱫᱷᱟᱹ ᱦᱮᱯᱨᱟᱣ ᱨᱮ ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ᱾ ᱫᱷᱟᱥᱟᱣ ᱤᱫᱤᱜ ᱠᱟᱱᱟ ᱠᱚ ᱚᱠᱚᱭ ᱫᱚ᱾ ᱩᱱᱠᱩ ᱠᱚ ᱫᱟᱲᱮᱭᱟᱜ ᱠᱟᱱᱟ ᱥᱮ ᱱᱩᱠᱩ ᱠᱚ ᱫᱟᱲᱮᱭᱟᱜ ᱠᱟᱱᱟ? ᱟᱹᱰᱤ ᱵᱷᱮᱜᱟᱨ ᱠᱚ ᱨᱮᱭᱟᱜ ᱱᱩᱠᱩ᱾ ᱢᱟ ᱱᱩᱠᱩ ᱯᱩᱨᱟᱹ ᱜᱷᱚᱞᱴᱟᱣ ᱩᱛᱟᱹᱨ ᱮᱱᱟ ᱠᱚ ᱛᱟᱵᱚᱱ ᱱᱩᱠᱩ᱾ ᱟᱫᱚ ᱛᱟᱵᱚᱱ ᱵᱟᱹᱨᱦᱟᱹᱭ ᱚᱯᱚᱨ ᱨᱮᱱᱟᱜ ᱮᱛᱚᱦᱚᱵ ᱥᱤᱨᱯᱟᱹ ᱱᱟᱜ ᱠᱚ ᱮᱢ ᱪᱟᱞ ᱟᱠᱚ ᱠᱟᱱᱟ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱮ ᱵᱚᱱ ᱟᱵᱚ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚ, ᱡᱟᱦᱟᱸ ᱪᱮ ᱵᱷᱚᱸᱡᱽ ᱫᱤᱥᱚᱢ ᱛᱤᱨᱤᱝ ᱵᱞᱚᱠ ᱨᱮ ᱢᱮᱱᱟᱜ ᱟᱠᱟᱫ ᱠᱩᱯᱨᱤ ᱱᱟᱜ ᱵᱚ ᱦᱮᱡ ᱟᱠᱟᱱᱟ ᱛᱟᱵᱚᱱ᱾ ᱟᱨ ᱱᱚᱰᱮ ᱫᱚ ᱥᱯᱳᱨᱴᱥ ᱢᱮᱱᱟᱜ ᱟᱠᱟᱫ ᱛᱟᱵᱚᱱ, ᱛᱮᱦᱮᱧ ᱫᱚ ᱱᱟᱜ ᱥᱟᱹᱨᱫᱤ ᱫᱤᱱ ᱠᱟᱱᱟ᱾ ᱴᱷᱤᱠ ᱜᱮᱭᱟ, ᱧᱮᱞᱮᱫᱼᱟ ᱟᱵᱚ ᱛᱤᱱᱟᱹᱜ ᱜᱟᱱ ᱠᱷᱮᱞ ᱠᱚ ᱱᱟᱜ ᱢᱮᱱᱟᱜ ᱟᱠᱟᱫ ᱟᱨ ᱚᱠᱟ ᱞᱮᱠᱟ ᱦᱩᱭ ᱥᱟᱹᱛᱚᱜ ᱠᱟᱱᱟ᱾ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱫᱮᱨᱤ ᱠᱟᱛᱮ ᱱᱤᱛᱚᱜ ᱫᱚ ᱚᱱᱟ ᱥᱯᱳᱨᱴᱥ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱱᱤᱛᱚᱜ ᱫᱚ ᱯᱩᱨᱟᱹᱯᱩᱨᱤ ᱱᱟᱜ ᱠᱚ ᱵᱚᱞᱚ ᱩᱛᱟᱹᱨ ᱠᱟᱱᱟ ᱛᱟᱵᱚᱱ ᱱᱚᱣᱟ ᱥᱯᱳᱨᱴᱥ᱾ ᱱᱚᱜᱼᱚᱭ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱛᱟᱵᱚᱱ ᱟᱨ ᱟᱹᱰᱤ ᱱᱟᱯᱟᱭ ᱜᱮ ᱛᱟᱵᱚᱱ ᱡᱟᱦᱟᱸ ᱪᱮ ᱠᱷᱮᱞ ᱠᱚᱫᱚ ᱢᱮᱱᱟᱜ ᱟᱠᱟᱫᱼᱟ᱾ ᱧᱮᱞ ᱫᱟᱲᱮᱭᱟᱜ ᱠᱟᱱ ᱯᱮ, ᱯᱨᱟᱭᱤᱡᱽ ᱠᱚ ᱟᱹᱰᱤ ᱞᱟᱹᱴᱩ ᱞᱟᱹᱴᱩ ᱜᱮ ᱱᱟᱜ ᱢᱮᱱᱟᱜ ᱟᱠᱟᱫ ᱛᱟᱵᱚᱱ᱾ ᱱᱚᱜᱼᱚᱭ ᱱᱚᱣᱟ ᱠᱚᱨᱮ ᱰᱨᱮᱥᱤᱝ ᱴᱮᱵᱩᱞ ᱦᱚᱸ ᱢᱮᱱᱟᱜ ᱟᱠᱟᱫ ᱛᱟᱵᱚᱱ, ᱯᱷᱮᱱ ᱠᱚ ᱢᱮᱱᱟᱜ ᱟᱠᱟᱫ, ᱱᱚᱣᱟ ᱠᱚᱨᱮ ᱜᱷᱟᱜᱽᱨᱟ ᱠᱚ ᱢᱮᱱᱟᱜ ᱟᱠᱟᱫ, ᱚᱱᱠᱟ ᱜᱮ ᱯᱨᱟᱭᱤᱡᱽ ᱠᱚ ᱟᱹᱰᱤ ᱜᱟᱱ ᱜᱮ ᱱᱟᱜ ᱠᱚ ᱫᱚᱦᱚ ᱟᱠᱟᱫᱟ, ᱯᱨᱮᱥᱟᱨ ᱠᱩᱠᱟᱨ ᱠᱚ ᱢᱮᱱᱟᱜ ᱟᱠᱟᱫ, ᱵᱮᱜᱽ ᱠᱚ ᱢᱮᱱᱟᱜ ᱟᱠᱟᱫ, ᱯᱨᱟᱭᱤᱡᱽ ᱠᱚ ᱵᱚᱱ ᱧᱮᱞ ᱠᱷᱟᱱ ᱫᱚ ᱟᱹᱰᱤ ᱜᱟᱱ ᱜᱮ ᱱᱟᱜ ᱛᱟᱵᱚᱱ᱾ ᱛᱚ ᱴᱷᱤᱠ ᱜᱮᱭᱟ, ᱧᱮᱞ ᱠᱟᱱᱟ ᱵᱚ ᱡᱟᱦᱟᱸ ᱥᱮ ᱱᱤᱛᱚᱜ ᱟᱹᱰᱤ ᱤᱱᱴᱟᱨᱮᱥᱴᱤᱝ ᱠᱷᱮᱞ ᱢᱮᱱᱟᱜ ᱟᱠᱟᱫ, ᱡᱟᱶᱟᱭ ᱵᱟᱪᱷᱟᱣ᱾ ᱛᱚ ᱧᱮᱞᱮᱫ ᱟᱵᱚ ᱱᱚᱣᱟ ᱡᱟᱶᱟᱭ ᱵᱟᱪᱷᱟᱣ ᱚᱠᱟ ᱞᱮᱠᱟ ᱦᱩᱭ ᱥᱟᱹᱛᱚᱜ ᱠᱟᱱᱟ᱾ ᱱᱤᱛᱚᱜ ᱯᱮ ᱧᱮᱞ ᱫᱟᱲᱮᱭᱟᱠᱚ ᱠᱟᱱ ᱜᱮᱭᱟ ᱛᱟᱵᱚᱱ ᱡᱟᱦᱟᱸ ᱥᱮ ᱱᱩᱠᱩ ᱠᱩᱲᱤ ᱵᱩᱦᱤᱱ ᱠᱚᱣᱟᱜ ᱛᱟᱵᱚᱱ ᱢᱮᱱᱫᱚ ᱱᱩᱠᱩ ᱰᱟᱺᱜᱩᱣᱟᱹ ᱠᱩᱲᱤ ᱠᱚᱣᱟᱜ ᱱᱤᱛᱚᱜ ᱡᱟᱶᱟᱭ ᱵᱟᱪᱷᱟᱣ ᱢᱮᱱᱟᱜ ᱟᱠᱟᱫ᱾ ᱛᱚ ᱧᱮᱞ ᱫᱟᱲᱮᱭᱟᱠᱚ ᱠᱟᱱ ᱜᱮᱭᱟ ᱯᱮ, ᱟᱹᱰᱤ ᱜᱟᱱ ᱠᱚ ᱯᱟᱨᱴᱤᱥᱤᱯᱮᱴ ᱟᱠᱟᱫᱼᱟ᱾ ᱱᱚᱜᱼᱚ ᱱᱚᱝᱠᱟ ᱛᱟᱵᱚᱱ ᱱᱚᱰᱮ ᱱᱟᱜ ᱠᱚ ᱛᱚᱞᱮ ᱠᱟᱱᱟ ᱟᱨ ᱱᱟᱜ ᱠᱚ ᱟᱲᱟᱜ ᱮᱭᱟ, ᱚᱱᱠᱟᱱᱟᱜ ᱡᱚᱛᱚ ᱱᱟᱜ ᱠᱚ ᱟᱲᱟᱜ ᱠᱚᱣᱟ ᱛᱟᱵᱚᱱ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱡᱟᱶᱟᱭ ᱫᱚ ᱱᱟᱜ ᱛᱟᱵᱚ ᱦᱟᱱᱮ ᱦᱟᱸᱰᱮ ᱢᱮᱱᱟᱜ ᱟᱠᱟᱫᱮᱭᱟ᱾ ᱧᱮᱞ ᱧᱚᱜ ᱯᱮ ᱡᱟᱶᱟᱭ ᱫᱚ ᱦᱟᱸᱰᱮ᱾ ᱛᱚ ᱴᱷᱤᱠ ᱜᱮᱭᱟ, ᱱᱚᱣᱟ ᱧᱮᱞ ᱟᱵᱚᱱ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ᱾ ᱱᱚᱢᱵᱚᱨ 12 ᱨᱮ ᱠᱟᱹᱱᱩ ᱠᱚᱲᱟ ᱠᱟᱱᱟ ᱠᱤᱱ᱾ ᱠᱟᱹᱱᱩ ᱠᱚᱲᱟ ᱠᱚ ᱛᱟᱵᱚ ᱵᱚᱞᱚ ᱨᱩᱣᱟᱹᱲ ᱯᱮ, ᱡᱟᱦᱟᱸ ᱞᱮᱠᱟᱱ ᱜᱤᱫᱽᱨᱟᱹ ᱠᱚᱯᱮ ᱵᱚᱞᱚ ᱞᱮᱱᱟ, ᱤᱱᱠᱟᱹ ᱫᱷᱟᱨᱟ ᱠᱚᱜᱮ᱾ ᱥᱮᱬᱟ ᱠᱚ ᱨᱮᱦᱚᱸ, ᱦᱩᱰᱤᱧ ᱠᱚ ᱨᱮᱦᱚᱸ ᱪᱟᱹᱞᱩᱜ ᱜᱮᱭᱟ᱾ ᱠᱟᱹᱱᱩ ᱠᱚᱲᱟ ᱠᱚ ᱛᱟᱵᱚᱱ ᱜᱚᱰᱟ ᱵᱷᱤᱛᱤᱨ ᱥᱮᱱ ᱵᱚᱞᱚ ᱞᱟᱹᱜᱤᱫ᱾ ᱟᱹᱰᱤ ᱢᱚᱱᱮ ᱠᱮᱴᱮᱡ ᱠᱟᱛᱮ ᱪᱟᱞᱟᱣ ᱞᱮᱱ ᱡᱟᱶᱟᱭ ᱧᱟᱢᱚᱜᱼᱟ, ᱦᱮᱸ ᱥᱮ? ᱚᱱᱮ ᱚᱱᱠᱟᱱ ᱠᱟᱛᱷᱟ ᱠᱟᱱᱟ᱾ ᱡᱟᱶᱟᱭ ᱛᱟᱵᱚ ᱱᱚᱜᱼᱚᱭ ᱱᱚᱰᱮ ᱢᱮᱱᱟᱜ ᱟᱠᱟᱫ ᱫᱮ, ᱟᱨ ᱟᱹᱠᱤᱱ ᱫᱚ ᱱᱟᱜ ᱚᱱᱮ ᱚᱱᱛᱮ ᱠᱤᱱ ᱞᱟᱦᱟᱭ ᱠᱟᱱ ᱜᱮᱭᱟ᱾ ᱞᱟᱹᱭ ᱫᱚ ᱱᱟᱜ ᱵᱟᱝᱟ ᱛᱟᱵᱚᱱ᱾ ᱪᱚᱞᱚ ᱵᱟᱵᱟ, ᱚᱠᱚᱭᱟᱜ ᱠᱚᱯᱚᱞ ᱨᱮ ᱡᱟᱶᱟᱭ ᱢᱮᱱᱟᱭᱟ ᱜᱮ ᱱᱟᱜ ᱧᱮᱞ ᱵᱟᱝ ᱠᱟᱛᱷᱟ ᱠᱟᱱᱟ᱾ ᱢᱚᱱᱮ ᱢᱟ ᱡᱚᱛᱚ ᱦᱚᱲᱟᱜ ᱜᱮ ᱛᱟᱦᱮᱱᱟ, ᱠᱟᱥ ᱱᱩᱭ ᱠᱚᱲᱟ ᱤᱧᱤᱡ ᱜᱮ ᱦᱩᱭᱩᱜ ᱦᱩᱱᱟᱹᱝ᱾ ᱞᱟᱹᱭ ᱫᱚ ᱟᱞᱚᱯᱮ ᱞᱟᱹᱭᱟ ᱛᱚᱵᱮ᱾ ᱟᱵᱚᱨᱮᱱ ᱡᱚᱡᱽ ᱠᱚ ᱚᱱᱛᱮ ᱛᱟᱦᱮᱱ ᱯᱮ, ᱜᱤᱫᱽᱨᱟᱹ ᱠᱚᱲᱟ ᱠᱚᱣᱟᱜ ᱵᱟᱹᱵᱩ ᱠᱚᱲᱟ ᱠᱟᱱᱟ᱾ ᱛᱤᱱᱟᱹᱜ ᱯᱮ ᱞᱟᱹᱭᱮᱜᱼᱟ? ᱡᱟᱦᱟᱸᱭ ᱠᱚ ᱯᱚᱭᱮᱱᱴ ᱯᱮ ᱧᱟᱢ ᱠᱮᱜᱼᱟ ᱛᱟᱵᱚᱱ, ᱛᱤᱸᱜᱩᱱ ᱯᱮ ᱫᱚᱦᱲᱟ᱾ ᱡᱟᱦᱟᱸᱭ ᱠᱚ ᱯᱚᱭᱮᱱᱴ ᱯᱮ ᱧᱟᱢ ᱠᱮᱜᱼᱟ, ᱛᱤᱸᱜᱩᱱ ᱯᱮ᱾ ᱵᱤᱱᱟᱹ ᱛᱤ ᱛᱮ ᱱᱟᱜ ᱯᱮᱱᱴ ᱯᱮ ᱦᱚᱨᱚᱜᱟ ᱛᱟᱵᱚᱱ, ᱛᱤ ᱫᱚ ᱱᱟᱜ ᱵᱟᱝ ᱜᱮ, ᱦᱮᱸ ᱪᱮ? ᱡᱟᱦᱟᱸᱭ ᱠᱚ ᱛᱤ ᱥᱟᱵ ᱠᱟᱛᱮ ᱯᱮ ᱦᱚᱨᱚᱜᱟ, ᱩᱱᱠᱩ ᱫᱚ ᱱᱟᱜ ᱰᱤᱥᱠᱣᱟᱞᱤᱯᱷᱟᱭ ᱯᱮᱭᱟ᱾ ᱟᱨ ᱱᱚᱜᱼᱚ ᱱᱚᱝᱠᱟ ᱱᱚᱣᱟ ᱡᱟᱶᱟᱭ ᱵᱟᱪᱷᱟᱣ ᱫᱚ ᱪᱟᱹᱞᱩ ᱟᱠᱟᱱ ᱜᱮᱭᱟ᱾ ᱚᱠᱚᱭ ᱠᱚ ᱯᱚᱭᱮᱱᱴ ᱯᱮ ᱧᱟᱢᱟ, ᱤᱫᱤ ᱯᱮ ᱛᱟᱵᱚᱱ, ᱟᱞᱚ ᱯᱮ ᱵᱟᱹᱜᱤ ᱦᱚᱴᱚᱣᱟᱜᱼᱟ, ᱤᱫᱤ ᱯᱮ᱾ ᱟᱨ ᱚᱠᱚᱭ ᱠᱚ ᱯᱮᱱᱴ ᱢᱮᱱᱟᱜᱼᱟ, ᱚᱠᱚᱭ ᱠᱚ ᱯᱮ ᱵᱟᱹᱜᱤ ᱦᱚᱴᱚᱣᱟᱜᱼᱟ, ᱤᱫᱤ ᱯᱮ, ᱤᱫᱤ ᱯᱮ᱾ ᱢᱟ ᱱᱤᱛᱚᱜ ᱫᱚ ᱵᱟᱹᱦᱩ ᱠᱩᱲᱤ ᱠᱚᱣᱟᱜ ᱵᱟᱹᱱᱩᱜᱼᱟ, ᱛᱚᱵᱮ ᱵᱚᱞᱚᱱ ᱯᱮ, ᱵᱟᱹᱦᱩ ᱠᱩᱲᱤ ᱠᱚ᱾ ᱟᱪᱪᱷᱟ, ᱥᱟᱵ ᱠᱟᱛᱮ ᱯᱮ ᱡᱚᱛᱚ ᱜᱮ ᱥᱟᱵ ᱠᱚᱣᱟ᱾ ᱩᱱᱠᱩ ᱠᱚ ᱥᱟᱵ ᱠᱚᱣᱟ᱾ ᱚᱱᱠᱟ ᱫᱚ ᱟᱹᱰᱤ ᱥᱚᱡᱷᱮ ᱜᱮ ᱛᱟᱵᱚᱱ ᱱᱟᱜ ᱦᱤᱡᱩᱜ ᱠᱟᱱᱟᱭ ᱪᱮ᱾ ᱧᱮᱞᱮᱫᱼᱟ ᱱᱟᱜ ᱟᱵᱚ ᱵᱟᱪᱷᱟᱣ ᱤᱭᱟᱹ ᱫᱟᱲᱮᱭᱟᱭ ᱠᱟᱱᱟᱭ ᱪᱮ ᱵᱟᱝ ᱜᱮ, ᱜᱟᱱ ᱫᱟᱲᱮᱭᱟᱜ ᱠᱟᱱᱟᱭ ᱪᱮ ᱵᱟᱝ ᱜᱮ ᱥᱟᱨ ᱥᱟᱹᱜᱩᱱ᱾ ᱛᱮᱦᱮᱧ ᱥᱟᱹᱜᱩᱱ ᱞᱮᱠᱟᱱ ᱫᱤᱱ ᱨᱮ ᱢᱟᱱᱮ ᱥᱟᱹᱜᱩᱱ ᱠᱟᱹᱢᱤ ᱦᱚᱨᱟ ᱱᱟᱜ ᱮ ᱫᱟᱲᱮᱭᱟᱜ ᱠᱟᱱᱟᱭ ᱪᱮ ᱱᱟᱜ ᱵᱟᱝ ᱜᱮ᱾ ᱚᱱᱮ ᱛᱟᱵᱚᱱ ᱱᱟᱜ ᱯᱟᱲᱟᱣ ᱮᱱᱟᱭ ᱛᱟᱵᱚᱱ᱾ ᱯᱩᱨᱟᱹ ᱡᱟᱶᱟᱭ ᱠᱮᱫᱮᱭᱟᱭ ᱛᱟᱵᱚᱱ, ᱟᱯᱮ ᱯᱮ ᱧᱮᱞ ᱫᱟᱲᱮᱭᱟᱭ ᱠᱟᱱ ᱜᱮᱭᱟ᱾ ᱡᱟᱭᱦᱳᱠ, ᱥᱮᱨᱢᱟ ᱠᱷᱚᱱᱟᱜ ᱡᱟᱹᱲᱤ ᱨᱮᱱᱟᱜ ᱜᱚᱲᱚ ᱥᱚᱯᱚᱦᱚᱫ ᱦᱚᱸ ᱛᱟᱦᱮᱸ ᱠᱟᱱ ᱜᱮᱭᱟ, ᱟᱨ ᱮᱱᱛᱮ ᱨᱮᱦᱚᱸ ᱵᱟᱹᱨᱭᱟᱹᱛ ᱠᱚᱲᱟ ᱠᱚ ᱟᱹᱰᱤ ᱜᱟᱱ ᱠᱚ ᱰᱮᱱᱥ ᱵᱟᱲᱟ ᱠᱮᱫ ᱛᱮ ᱯᱟᱞᱮᱱ ᱵᱟᱯᱞᱟ ᱦᱚᱸ ᱥᱟᱹᱜᱩᱱ ᱮᱱ ᱜᱮᱭᱟ, ᱦᱮᱸ ᱪᱮ? ᱦᱚᱭᱛᱚ ᱧᱩᱛᱩᱢ ᱛᱟᱹᱠᱤᱱᱟᱜ ᱠᱚ ᱟᱯᱮ ᱯᱮ ᱧᱮᱞ ᱫᱟᱲᱮᱭᱟᱠᱚ ᱠᱟᱱ ᱜᱮᱭᱟ ᱛᱟᱵᱚᱱ, ᱡᱟᱦᱟᱸ ᱥᱮ ᱱᱩᱠᱩ ᱠᱚᱲᱟ ᱜᱤᱫᱽᱨᱟᱹ ᱠᱚᱣᱟᱜ ᱯᱮᱱᱴ ᱦᱚᱨᱚᱜ ᱦᱮᱯᱨᱟᱣ ᱪᱟᱹᱞᱩ ᱟᱠᱟᱱᱟ ᱛᱟᱵᱚᱱ, ᱱᱚᱝᱠᱟ ᱵᱟᱝ ᱥᱟᱵ ᱟᱛᱮ ᱛᱟᱵᱚᱱ᱾ ᱦᱚᱨᱚᱜ ᱦᱩᱭ ᱟᱠᱟᱱ ᱜᱮ, ᱛᱤ ᱟᱞᱚ ᱯᱮ ᱥᱟᱵᱟ ᱛᱟᱵᱚᱱᱟ᱾ ᱟᱨ ᱛᱟᱵᱚᱱ ᱦᱚᱨᱚᱜ ᱦᱩᱭ ᱞᱟᱹᱜᱤᱫ ᱮ ᱧᱮᱞ ᱫᱟᱲᱮᱭᱟᱜ ᱠᱟᱱ ᱜᱮᱭᱟ ᱯᱮ᱾ ᱦᱚᱨᱚᱜ ᱦᱩᱭ ᱞᱟᱹᱜᱤᱫ ᱜᱮ᱾ ᱟᱨ ᱟᱹᱠᱤᱱ ᱦᱚᱸ ᱠᱤᱱ ᱠᱚᱢᱯᱞᱤᱴ ᱞᱟᱹᱜᱤᱫ᱾ ᱠᱟᱹᱱᱩ ᱠᱚᱲᱟ ᱠᱚᱣᱟᱜ ᱯᱮᱱᱴ ᱞᱟᱜᱟᱣ ᱦᱮᱯᱨᱟᱣ ᱨᱮ ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ᱾ ᱟᱹᱰᱤ ᱢᱚᱡᱟ ᱜᱮ ᱦᱩᱭᱩᱜ ᱠᱟᱱᱟ, ᱟᱹᱰᱤ ᱨᱟᱹᱥᱠᱟᱹ, ᱟᱹᱰᱤ ᱪᱮᱦᱨᱟ ᱵᱩᱡᱷᱟᱹᱜ ᱠᱟᱱᱟ ᱧᱮᱞ ᱢᱮ ᱛᱟᱵᱚᱱ᱾ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱵᱷᱮᱜᱟᱨ ᱦᱩᱭᱩᱜ ᱠᱟᱱᱟ ᱱᱚᱜᱼᱚᱭ᱾ ᱠᱟᱛᱮ ᱠᱚ ᱯᱮᱱᱴ ᱠᱚ ᱦᱚᱨᱚᱜ ᱜᱷᱟᱥᱟᱣ ᱤᱫᱤᱜ ᱠᱟᱱᱟ ᱠᱚ ᱚᱠᱚᱭ ᱫᱚ᱾ ᱜᱤᱛᱤᱡ ᱟᱨ ᱠᱟᱹᱡ ᱡᱚᱛᱚ ᱵᱟᱨ ᱧᱮᱞ ᱠᱚᱯᱮ ᱚᱠᱚᱭ ᱠᱚ ᱛᱤ ᱛᱮᱠᱚ ᱨᱟᱠᱟᱵᱮᱜᱼᱟ, ᱧᱮᱞ ᱠᱚᱯᱮ᱾ ᱟᱹᱰᱤ ᱵᱷᱮᱜᱟᱨ ᱦᱩᱭᱩᱜ ᱠᱟᱱᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱠᱩᱨᱩᱢᱩᱴᱩ ᱮᱢᱟᱱ ᱱᱚᱛᱮ ᱨᱮᱫᱚ ᱵᱚᱱ ᱧᱮᱞ ᱠᱚᱯᱮ ᱥᱟᱺᱜᱤᱧ᱾ ᱪᱮᱠᱟᱛᱮ ᱱᱚᱛᱮ ᱫᱚ ᱱᱟᱜ ᱡᱟᱶᱟᱭ ᱵᱟᱪᱷᱟᱣ ᱟᱨ ᱦᱟᱱᱛᱮ ᱫᱚ ᱯᱮᱱᱴ ᱞᱟᱜᱟᱣ ᱦᱮᱯᱨᱟᱣ᱾ ᱞᱮᱴ ᱟᱠᱟᱱ ᱛᱟᱵᱚᱱ, ᱱᱩᱠᱤᱱ ᱫᱚ ᱱᱟᱜ ᱯᱷᱟᱥᱴ ᱮᱱᱟ ᱠᱤᱱ᱾ ᱱᱩᱠᱤᱱ ᱫᱚ ᱱᱟᱜ ᱠᱤᱱ ᱯᱷᱟᱥᱴ ᱮᱱᱟ ᱛᱟᱵᱚᱱ᱾ ᱱᱩᱠᱤᱱ ᱫᱚ ᱱᱟᱜ ᱠᱤᱱ ᱠᱚᱢᱯᱞᱤᱴ ᱟᱠᱟᱜᱼᱟ᱾ ᱱᱚᱣᱟ ᱠᱚ ᱛᱚ ᱞᱚᱜᱚᱱ ᱞᱚᱜᱚᱱ ᱟᱨᱚ ᱠᱟᱹᱢᱤ ᱦᱚᱨᱟ ᱦᱮᱱᱟᱜ ᱜᱮᱭᱟ᱾ ᱟᱨ ᱱᱩᱠᱩ ᱯᱚᱨᱮ ᱫᱚ ᱱᱟᱜ ᱡᱩᱫᱤ ᱡᱟᱶᱟᱭ ᱵᱟᱯᱮ ᱧᱟᱢ ᱫᱟᱲᱮᱭᱟᱜᱼᱟ᱾ ᱟᱨ ᱱᱩᱭ ᱱᱩᱠᱤᱱ ᱵᱟᱹᱵᱩ ᱜᱤᱫᱽᱨᱟᱹ ᱱᱩᱠᱤᱱ ᱱᱟᱜ ᱠᱤᱱ ᱥᱮᱠᱮᱱᱰ ᱟᱠᱟᱱᱟ ᱛᱟᱵᱚᱱ ᱱᱩᱠᱤᱱ᱾ ᱱᱩᱠᱤᱱ ᱱᱟᱜ ᱠᱤᱱ ᱥᱮᱠᱮᱱᱰ ᱟᱠᱟᱱᱟ᱾ ᱟᱫᱚ ᱛᱟᱵᱚᱱ ᱡᱟᱦᱟᱸ ᱱᱚᱣᱟ ᱯᱮᱱᱴ ᱦᱚᱨᱚᱜ ᱦᱮᱯᱨᱟᱣ ᱛᱟᱦᱮᱸ ᱞᱮᱱᱟ, ᱚᱱᱟ ᱨᱮᱱᱟᱜ ᱯᱨᱟᱭᱤᱡᱽ ᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ᱾ ᱱᱩᱠᱤᱱ ᱱᱟᱜ ᱛᱟᱵᱚᱱ ᱥᱮᱠᱮᱱᱰ ᱯᱨᱟᱭᱤᱡᱽ, ᱚᱱᱟ ᱯᱮᱱᱴ ᱦᱚᱨᱚᱜ ᱨᱮᱱᱟᱜ ᱜᱮ᱾ ᱟᱫᱚ ᱥᱮᱠᱮᱱᱰ ᱯᱨᱟᱭᱤᱡᱽ ᱵᱟᱹᱵᱩ ᱛᱟᱹᱠᱤᱱ ᱱᱟᱜ ᱠᱤᱱ ᱧᱟᱢ ᱟᱠᱟᱫ᱾ ᱯᱨᱟᱭᱤᱡᱽ ᱱᱟᱜ ᱠᱚ ᱮᱢ ᱪᱟᱞᱟᱜ ᱠᱟᱱᱟ᱾ ᱱᱚᱣᱟ ᱫᱚ ᱡᱟᱶᱟᱭ ᱵᱟᱪᱷᱟᱣ ᱨᱮᱱᱟᱜ ᱯᱨᱟᱭᱤᱡᱽ ᱠᱟᱱᱟ ᱛᱟᱵᱚᱱ᱾ ᱡᱟᱶᱟᱭ ᱵᱟᱪᱷᱟᱣ ᱨᱮᱱᱟᱜ ᱯᱨᱟᱭᱤᱡᱽ ᱠᱟᱱᱟ ᱛᱟᱵᱚᱱ, ᱱᱤᱛᱚᱜ ᱱᱟᱜ ᱠᱚ ᱮᱢ ᱪᱟᱞᱟᱜ ᱠᱟᱱᱟ᱾ ᱱᱤᱛᱚᱜ ᱛᱟᱵᱚᱱ ᱡᱟᱦᱟᱸ ᱪᱮ ᱚᱱᱠᱟ ᱜᱮ ᱟᱹᱰᱤ ᱤᱱᱴᱟᱨᱮᱥᱴᱤᱝ ᱠᱷᱮᱞ ᱢᱮᱱᱟᱜ ᱟᱠᱟᱫ, ᱡᱟᱦᱟᱸ ᱪᱮ ᱜᱟᱹᱰᱟ ᱥᱟᱵ ᱦᱮᱯᱨᱟᱣ ᱛᱟᱵᱚᱱ, ᱟᱨ ᱱᱚᱣᱟ ᱨᱮᱫᱚ ᱡᱚᱛᱚ ᱥᱟᱹᱲᱤ ᱵᱟᱸᱫᱮ ᱠᱩᱲᱤ ᱠᱚᱜᱮ ᱱᱟᱜ ᱠᱚ ᱯᱟᱨᱴᱤᱥᱤᱯᱮᱴ ᱫᱟᱲᱮᱭᱟᱜᱼᱟ ᱛᱟᱵᱚᱱ᱾ ᱟᱯᱮ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱜᱟᱱ ᱜᱮ ᱱᱟᱜ ᱛᱟᱵᱚᱱ ᱱᱚᱰᱮ ᱢᱮᱱᱟᱜ ᱟᱠᱟᱫ ᱠᱚᱣᱟ, ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫᱼᱟ᱾ ᱛᱚ ᱴᱷᱤᱠ ᱜᱮᱭᱟ, ᱧᱮᱞᱮᱫᱼᱟ ᱵᱚᱱ ᱱᱚᱣᱟ ᱜᱟᱹᱰᱟ ᱥᱟᱵ ᱦᱮᱯᱨᱟᱣ ᱟᱹᱰᱤ ᱤᱱᱴᱟᱨᱮᱥᱴᱤᱝ ᱠᱷᱮᱞ ᱠᱟᱱ ᱜᱮᱭᱟ, ᱚᱠᱟ ᱞᱮᱠᱟ ᱦᱩᱭ ᱥᱟᱹᱛᱚᱜ ᱠᱟᱱᱟ ᱟᱨ ᱚᱠᱚᱭ ᱱᱟᱜ ᱛᱟᱵᱚᱱ ᱱᱚᱣᱟ ᱯᱨᱟᱭᱤᱡᱽ ᱟᱨ ᱚᱠᱚᱭ ᱱᱟᱜ ᱛᱟᱵᱚᱱ ᱥᱤᱨᱯᱟᱹ ᱦᱚᱠᱫᱟᱨᱚᱜ ᱠᱟᱱᱟ᱾ ᱧᱮᱞ ᱫᱟᱲᱮᱭᱟᱠᱚ ᱠᱟᱱ ᱜᱮᱭᱟ ᱛᱟᱵᱚᱱ, ᱡᱟᱦᱟᱸ ᱪᱮ ᱯᱩᱨᱟᱹ ᱱᱟᱜ ᱠᱚ ᱛᱚᱞ ᱴᱷᱤᱠ ᱠᱟᱫ ᱠᱚᱣᱟ ᱛᱟᱵᱚᱱ ᱟᱨ ᱜᱟᱹᱰᱟ ᱱᱟᱜ ᱠᱚ ᱟᱲᱟᱜ ᱮᱭᱟ ᱛᱟᱵᱚᱱ᱾ ᱛᱚ ᱟᱹᱰᱤ ᱵᱷᱮᱜᱟᱨ ᱛᱟᱵᱚᱱ ᱱᱚᱣᱟ ᱤᱱᱴᱟᱨᱮᱥᱴᱤᱝ ᱦᱩᱭ ᱥᱟᱹᱛᱚᱜᱼᱟ᱾ ᱛᱚ ᱧᱮᱞᱮᱫᱼᱟ ᱱᱟᱜ ᱵᱚᱱ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ ᱱᱚᱣᱟ ᱜᱟᱹᱰᱟ ᱥᱟᱵ᱾ ᱡᱟᱦᱟᱸᱭ ᱱᱟᱜ ᱜᱟᱹᱰᱟ ᱥᱟᱵ ᱟᱹᱰᱤ ᱜᱟᱱ ᱜᱮ ᱱᱟᱜ ᱚᱱᱠᱟ ᱫᱚ ᱱᱟᱜ ᱠᱚ ᱯᱟᱨᱴᱤᱥᱤᱯᱮᱴ ᱟᱠᱟᱫ ᱛᱟᱵᱚᱱ᱾ ᱱᱚᱜᱼᱚᱭ ᱱᱚᱣᱟ ᱠᱚᱨᱮ ᱱᱟᱜ ᱢᱮᱱᱟᱜ ᱟᱠᱟᱫ ᱠᱚᱣᱟ᱾ ᱯᱩᱨᱟᱹ ᱱᱟᱜ ᱠᱚ ᱯᱮᱨᱮᱡ ᱟᱠᱟᱱᱟ ᱛᱟᱵᱚᱱ᱾ ᱦᱚᱲ ᱫᱚ ᱯᱟᱨᱴᱤᱥᱤᱯᱮᱴ ᱟᱹᱰᱤ ᱜᱟᱱ ᱱᱟᱜ ᱠᱚ ᱯᱟᱨᱴᱤᱥᱤᱯᱮᱴ ᱟᱠᱟᱫᱼᱟ᱾ ᱛᱟᱵᱚᱱ ᱜᱟᱹᱰᱟ ᱫᱚ ᱱᱟᱜ ᱱᱩᱠᱤᱱ ᱜᱚᱢᱠᱮ ᱛᱟᱹᱠᱤᱱ ᱱᱟᱜ ᱠᱤᱱ ᱥᱟᱵ ᱧᱚᱜ ᱟᱠᱟᱫ ᱜᱮᱭᱟ᱾ ᱛᱚ ᱛᱟᱵᱚᱱ ᱧᱮᱞ ᱯᱮ ᱱᱟᱜ, ᱟᱲᱟᱜ ᱮ ᱠᱟᱱᱟ ᱠᱚ, ᱚᱠᱚᱭ ᱱᱟᱜ ᱠᱚ ᱥᱟᱵᱮ ᱠᱟᱱᱟ ᱛᱟᱵᱚᱱ᱾ ᱧᱮᱞ ᱵᱤᱱ ᱥᱟᱵᱮ ᱠᱟᱱᱟ ᱪᱮᱫ ᱠᱚ? ᱦᱮᱸ, ᱦᱩᱭᱱᱟ, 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 ᱵᱟᱥ, ᱪᱩᱞᱟᱹᱣ ᱯᱮ, ᱪᱩᱞᱟᱹᱣ ᱯᱮ᱾ ᱴᱷᱤᱠ ᱜᱮᱭᱟ᱾ ᱟᱨ ᱱᱮᱱᱟᱜ ᱱᱚᱛᱮ ᱥᱟᱢᱱᱟ ᱥᱮᱫ, ᱥᱴᱮᱡ ᱥᱟᱢᱱᱟ ᱥᱮᱫ ᱦᱤᱡᱩᱜ ᱵᱤᱱ᱾ ᱟᱹᱰᱤ ᱠᱚᱯᱟᱲᱟᱱ ᱫᱟᱹᱭ ᱦᱚᱲ ᱠᱟᱱᱟ ᱪᱮ ᱢᱟᱹᱭ ᱦᱚᱲ ᱠᱟᱱᱟᱢ, ᱦᱟᱛᱚᱢ ᱠᱟᱱᱟ ᱪᱮᱢ ᱠᱟᱹᱠᱤ ᱠᱟᱱᱟᱢ, ᱡᱟᱦᱟᱸᱭ ᱜᱮ ᱦᱩᱭ ᱟᱠᱟᱱ, ᱟᱹᱰᱤ ᱪᱮ ᱵᱟᱹᱦᱩ ᱠᱟᱱᱟᱢ ᱪᱮ ᱦᱚᱯᱚᱱ ᱮᱨᱟ ᱞᱮᱠᱟᱱ ᱠᱟᱱᱟᱢ, ᱡᱟᱦᱟᱸᱭ ᱜᱮ ᱦᱩᱭ ᱠᱟᱱᱟᱢ᱾ ᱦᱮᱸ, ᱴᱷᱤᱠ ᱜᱮᱭᱟ᱾ ᱟᱨ ᱧᱩᱛᱩᱢ ᱠᱚ ᱛᱟᱵᱚᱱ ᱦᱟᱸᱜ ᱠᱳᱰ ᱢᱟ᱾ ᱡᱟᱦᱟᱸ ᱜᱮ ᱢᱤᱫᱴᱮᱱ ᱟᱹᱛᱩ ᱴᱷᱤᱠ ᱜᱮᱭᱟ, ᱛᱟᱵᱚᱱ ᱱᱤᱛᱚᱜ ᱡᱟᱦᱟᱸ ᱥᱮ ᱱᱩᱠᱤᱱ ᱯᱮ ᱦᱚᱲ ᱛᱟᱵᱚᱱ ᱡᱟᱦᱟᱸ ᱱᱟᱜ ᱛᱟᱵᱚᱱ ᱱᱚᱣᱟ ᱛᱟᱦᱮᱸ ᱞᱮᱱᱟ ᱜᱟᱹᱰᱮ ᱥᱟᱵ ᱦᱮᱯᱨᱟᱣ ᱨᱮ, ᱜᱟᱹᱰᱮ ᱱᱟᱜ ᱠᱤᱱ ᱥᱟᱵ ᱠᱮᱫᱟ᱾ ᱛᱚ ᱴᱷᱤᱠ ᱜᱮᱭᱟ, ᱜᱟᱯᱟᱞ ᱢᱟᱨᱟᱣ ᱧᱚᱜᱚᱜᱼᱟ ᱵᱚᱱ᱾ ᱛᱚ ᱯᱩᱭᱞᱩ ᱨᱮᱫᱚ ᱡᱚᱦᱟᱨ ᱜᱮ᱾ ᱦᱚᱸ, ᱡᱚᱦᱟᱨ ᱜᱮ᱾ ᱚᱲᱟᱜ ᱫᱚ ᱚᱠᱟᱨᱮ? ᱪᱟᱸᱫᱽᱲᱟ᱾ ᱟᱪᱪᱷᱟ, ᱟᱨ ᱧᱩᱛᱩᱢ? ᱟᱨ ᱚᱱᱟ ᱞᱟᱹᱜᱤᱫ ᱥᱤᱨᱯᱟᱹ ᱫᱚ ᱵᱟᱹᱞᱤᱧ ᱵᱟᱲᱟᱭ ᱟᱠᱟᱫᱼᱟ᱾ ᱟᱪᱪᱷᱟ᱾ ᱠᱚ ᱛᱟᱦᱮᱸ ᱞᱮᱱᱟ? ᱵᱟᱝᱟ, ᱯᱟᱹᱴᱤ ᱠᱚ ᱵᱟᱝ ᱛᱟᱦᱮᱸ ᱠᱟᱱᱟ᱾ ᱴᱟᱴᱠᱟ ᱜᱮ? ᱴᱟᱴᱠᱟ ᱜᱮ᱾ ᱟᱪᱪᱷᱟ, ᱛᱚ ᱚᱱᱠᱟ ᱢᱟᱱᱮ ᱜᱟᱹᱰᱤ ᱨᱮᱵᱤᱱ ᱧᱮᱞ ᱧᱟᱢ ᱧᱚᱜ ᱞᱮᱫᱟ ᱪᱮ ᱚᱱᱠᱟ ᱫᱟᱹᱲ ᱛᱮᱜᱮ ᱱᱟᱜ ᱵᱤᱱ ᱥᱟᱵ ᱵᱟᱲᱟ ᱠᱮᱫᱟ? ᱵᱟᱝᱟ, ᱠᱚ ᱵᱟᱹᱜᱤᱭᱟᱫ ᱞᱤᱧᱟ, ᱡᱚᱛᱚ ᱠᱚ ᱵᱟᱨᱦᱟᱛᱮ᱾ ᱟᱪᱪᱷᱟ᱾ ᱟᱹᱞᱤᱧ ᱥᱤᱫᱷᱟᱹ ᱚᱴᱟ ᱠᱮᱫᱮᱭᱟᱞᱤᱧ᱾ ᱟᱪᱪᱷᱟ, ᱮᱱᱠᱷᱟᱱ ᱱᱩᱭ ᱜᱟᱹᱰᱤ ᱱᱟᱜ ᱵᱤᱱ ᱱᱤᱛᱚᱜ ᱢᱟ ᱱᱚᱜᱼᱚᱭ ᱯᱨᱟᱭᱤᱡᱽ ᱞᱮᱠᱟᱛᱮ ᱱᱟᱜ ᱵᱤᱱ ᱤᱫᱤᱭᱮ ᱠᱟᱱᱟ, ᱦᱮᱸ ᱥᱮ? ᱦᱳᱭ᱾ ᱛᱚ ᱱᱩᱭ ᱫᱚ ᱟᱹᱥᱩᱞᱮᱭᱟ ᱪᱮ ᱵᱤᱱ ᱡᱚᱢᱮᱭᱟ ᱵᱤᱱ? ᱚᱱᱟ ᱦᱚᱸ ᱵᱟᱹᱞᱤᱧ ᱢᱮᱱ ᱫᱟᱲᱮᱭᱟᱜ ᱠᱟᱱᱟ᱾ ᱚᱲᱟᱜ ᱞᱤᱧ ᱤᱫᱤ ᱞᱮᱫᱼᱟ᱾ ᱟᱵᱚ ᱡᱟᱦᱟᱸ ᱪᱮ ᱵᱚᱨᱟᱭ ᱚᱯᱷᱟᱨ ᱱᱟ ᱛᱟᱵᱚᱱ ᱱᱚᱜᱼᱚᱭ ᱱᱚᱝᱠᱟ ᱵᱩᱨᱩ ᱥᱟᱹᱛᱩ ᱞᱟᱹᱜᱤᱫᱚᱜ᱾ ᱱᱚᱛᱮ ᱨᱮ ᱢᱮᱱᱟᱜ ᱠᱚᱣᱟ ᱢᱚᱬᱮ ᱦᱚᱲ ᱟᱨ ᱦᱟᱱᱟ ᱥᱟᱭᱤᱰ ᱨᱮ ᱢᱚᱬᱮ ᱦᱚᱲ᱾ ᱛᱚ ᱧᱮᱞᱮᱫ ᱟᱵᱚ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ᱾ ᱵᱚᱨᱟᱭ ᱚᱯᱷᱟᱨ ᱟᱹᱰᱤ ᱵᱷᱮᱜᱟᱨ ᱠᱚ ᱚᱨᱮᱜᱼᱟ ᱱᱚᱣᱟ ᱥᱟᱨ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ ᱡᱟᱦᱟᱸ ᱛᱤᱱᱟᱹᱜ ᱠᱚᱢᱤᱴᱤ ᱢᱮᱱᱟᱜ ᱯᱮ, ᱠᱟᱹᱴᱤᱡ ᱠᱚ ᱥᱟᱦᱟ ᱧᱚᱜᱚᱜᱼᱟ, ᱠᱟᱹᱴᱤᱡ ᱠᱚ᱾ ᱟᱹᱰᱤ ᱵᱷᱮᱜᱟᱨ ᱠᱚ ᱚᱨᱮᱜᱼᱟ, ᱦᱟᱱᱟ ᱥᱟᱨ ᱨᱤᱱ ᱦᱚᱸ ᱟᱨ ᱱᱚᱣᱟ ᱥᱟᱨ ᱨᱤᱱ ᱦᱚᱸ᱾ ᱟᱨ ᱠᱟᱹᱴᱤᱡ, ᱟᱨ ᱠᱟᱹᱴᱤᱡ, ᱦᱮᱸ᱾ ᱚᱱᱠᱟᱱᱟᱜ ᱯᱚᱥᱴᱟᱨ ᱨᱮ ᱫᱚᱦᱚ ᱠᱚ ᱯᱷᱳᱴᱳ ᱠᱚ ᱫᱚᱦᱚᱭᱟ᱾ ᱨᱮᱰᱤ ᱨᱮ ᱢᱮᱱᱟᱜ ᱠᱚᱣᱟ ᱯᱩᱨᱟᱹ ᱱᱤᱛᱚᱜ ᱚᱠᱚᱭ ᱠᱚ ᱫᱟᱲᱮᱭᱟᱜ ᱠᱟᱱᱟ ᱧᱮᱞ ᱠᱟᱱᱟ᱾ ᱦᱟᱱᱟ ᱥᱟᱨ ᱨᱤᱱ ᱦᱟᱱᱮ ᱚᱨ ᱜᱷᱚᱞᱴᱟᱣ ᱩᱛᱟᱹᱨ ᱪᱮ ᱟᱹᱰᱤ ᱵᱷᱮᱜᱟᱨ᱾ ᱯᱩᱴᱩᱨ ᱩᱛᱟᱹᱨᱚᱜᱼᱟ ᱠᱚ ᱛᱟᱵᱚᱱ ᱡᱟᱭᱜᱟ ᱠᱚ, ᱟᱹᱰᱤ ᱵᱷᱮᱜᱟᱨ ᱠᱚ ᱚᱨ ᱠᱮᱜᱼᱟ᱾ ᱟᱹᱰᱤ ᱠᱚ ᱫᱟᱲᱮ ᱜᱮᱭᱟ ᱱᱩᱠᱩ ᱫᱚ ᱵᱩᱡᱷᱟᱹᱜ ᱠᱟᱱᱟ᱾ ᱟᱹᱰᱤ ᱵᱷᱮᱜᱟᱨ ᱠᱚ ᱚᱨ ᱠᱮᱫ ᱫᱚ᱾ ᱦᱟᱱᱟ ᱥᱟᱨ ᱚᱨ ᱜᱷᱚᱞᱴᱟ᱾ ᱛᱚ ᱱᱚᱜᱼᱚ ᱱᱚᱝᱠᱟ ᱛᱟᱵᱚᱱ ᱧᱮᱞ ᱯᱮ ᱱᱤᱛᱚᱜ ᱪᱮᱫ ᱞᱮᱠᱟ ᱪᱟᱹᱞᱩ ᱟᱠᱟᱱᱟ᱾ ᱦᱟᱹᱱᱠᱩ ᱠᱚ ᱫᱟᱲᱮᱭᱟᱜ ᱠᱟᱱᱟ ᱪᱮ ᱱᱩᱠᱩ ᱠᱚ ᱫᱟᱲᱮᱭᱟᱜ ᱠᱟᱱᱟ? ᱟᱹᱰᱤ ᱵᱷᱮᱜᱟᱨ ᱠᱚ ᱚᱨᱮᱜᱼᱟ ᱱᱩᱠᱩ᱾ ᱟᱨ ᱱᱩᱠᱩ ᱚᱠᱚᱭ ᱠᱚ ᱡᱤᱛᱠᱟᱹᱨᱚᱜ ᱠᱟᱱᱟ, ᱟᱯᱟᱥ ᱨᱮ ᱢᱤᱫᱴᱮᱱ ᱡᱚᱵᱚᱨᱫᱚᱥᱛ ᱴᱟᱱᱟᱴᱟᱱᱤ ᱪᱟᱹᱞᱩ ᱟᱠᱟᱱ ᱜᱮᱭᱟ, ᱚᱠᱚᱭ ᱫᱟᱲᱮᱭᱟᱜᱼᱟ, ᱚᱠᱚᱭ ᱫᱚ ᱵᱟᱝ᱾ झारखंड और उड़ीसा के बीच में हो रही है। हाँ, झारखंड और उड़ीसा के बीच में हो रही है। ᱠᱚ ᱚᱨᱮᱜᱼᱟ ᱛᱟᱵᱚᱱ ᱱᱚᱛᱮ ᱨᱤᱱ ᱠᱚ ᱟᱨ ᱱᱚᱛᱮ ᱨᱤᱱ ᱠᱚ᱾ 5 मिनट हो गए, कोई किसी से कम नहीं, हम किसी से कम नहीं। ᱡᱷᱟᱲᱠᱷᱚᱸᱰ ᱨᱮᱱᱟᱜ ᱠᱟᱛᱷᱟ ᱟᱞᱮ ᱠᱷᱚᱱ ᱫᱚ ᱚᱠᱚᱭ ᱦᱚᱸ ᱠᱚᱢ ᱵᱟᱝᱟ᱾ ᱩᱱᱤ ᱟᱵᱚ ᱜᱮᱵᱚ ᱫᱟᱲᱮᱭᱟᱜᱼᱟ᱾ ᱧᱮᱞᱮ ᱚᱠᱚᱭ ᱠᱚ ᱫᱟᱲᱮᱭᱟᱜ ᱠᱟᱱᱟ, ᱪᱟᱸᱫᱚ ᱵᱷᱳᱨ ᱯᱟᱥᱟ ᱯᱩᱨᱟᱹ ᱡᱷᱟᱲᱠᱷᱚᱸᱰ ᱨᱮ ᱢᱮᱱᱟᱜ ᱠᱚᱣᱟ, ᱚᱱᱟ ᱠᱚ ᱯᱟᱥᱟ ᱵᱷᱳᱨ ᱥᱮᱨᱮᱧ ᱠᱟᱱᱟ ᱠᱚ᱾ ᱧᱮᱞᱮ ᱟᱵᱚ, ᱢᱟᱱᱮ ᱨᱳᱦᱤᱛ ᱠᱚ ᱯᱟᱹᱲᱤ᱾ ᱢᱟ, ᱱᱩᱠᱩ ᱯᱩᱨᱟᱹ ᱜᱷᱚᱞᱴᱟ ᱩᱛᱟᱹᱨ ᱱᱟ ᱠᱚ ᱛᱟᱵᱚᱱ ᱱᱩᱠᱩ᱾ ᱟᱹᱰᱤ ᱵᱷᱮᱜᱟᱨ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ ᱛᱟᱵᱚᱱ᱾ ᱟᱨ ᱱᱩᱠᱩ ᱠᱚ ᱫᱟᱲᱮᱭᱮᱱᱟ᱾ ᱧᱮᱞ ᱫᱟᱲᱮᱭᱟᱜ ᱠᱟᱱᱟ ᱛᱟᱵᱚᱱ ᱡᱟᱦᱟᱸ ᱥᱮᱫ ᱫᱚ ᱱᱟᱜ ᱯᱷᱟᱭᱱᱮᱞ ᱢᱮᱱᱟᱜ ᱟᱠᱟᱫᱼᱟ᱾ ᱟᱨ ᱪᱟᱹᱞᱩᱭᱮᱱᱟ ᱛᱟᱵᱚᱱ ᱟᱹᱰᱤ ᱠᱩᱨᱩᱢᱩᱴᱩ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ ᱯᱷᱟᱭᱱᱮᱞ ᱨᱟᱣᱩᱱᱰ ᱠᱟᱱᱟ, ᱠᱟᱹᱴᱤᱡ ᱥᱟᱦᱟ ᱧᱚᱜᱚᱜ ᱟᱵᱚᱱ, ᱱᱚᱰᱮ ᱠᱷᱟᱹᱞᱤ ᱡᱚᱡᱽ ᱢᱤᱫ ᱦᱚᱲ ᱞᱟᱭᱤᱱ ᱨᱮᱵᱚᱱ ᱛᱟᱦᱮᱱᱟ, ᱡᱚᱡᱽ ᱢᱤᱫ ᱦᱚᱲ ᱞᱟᱭᱤᱱ ᱨᱮᱵᱚᱱ ᱛᱟᱦᱮᱱᱟ, ᱯᱩᱨᱟᱹ ᱮᱝᱜᱮᱞ ᱠᱷᱚᱱ ᱵᱚᱱ ᱧᱮᱞ ᱧᱮᱞᱮᱫᱼᱟ ᱦᱟᱸᱜ ᱵᱚ, ᱚᱠᱟ ᱥᱟᱨ ᱨᱮᱱ ᱠᱚ ᱫᱟᱲᱮᱭᱟᱜ ᱠᱟᱱᱟ, ᱦᱟᱱᱟ ᱥᱟᱨ ᱨᱮᱱ ᱪᱮ ᱱᱚᱣᱟ ᱥᱟᱨ ᱨᱮᱱ? ᱚᱱᱟ ᱢᱩᱫᱽᱨᱮ ᱠᱩᱨᱩᱢᱩᱴᱩ ᱪᱷᱩᱴᱟᱹᱣ ᱪᱟᱹᱞᱩ ᱟᱠᱟᱱᱟ᱾ ᱚᱠᱚᱭ ᱚᱠᱚᱭ ᱠᱷᱚᱱ ᱠᱚ ᱫᱟᱲᱮᱭᱟᱜᱼᱟ, ᱚᱠᱚᱭ ᱠᱷᱚᱱ ᱫᱚ ᱵᱟᱠᱚ ᱫᱟᱲᱮᱭᱟᱜᱼᱟ, ᱚᱱᱠᱟᱱ ᱠᱩᱨᱩᱢᱩᱴᱩ᱾ ᱟᱯᱮ ᱥᱮ ᱢᱤᱫᱴᱮᱱ ᱡᱳᱨᱫᱟᱨ ᱜᱷᱟᱢᱟᱥᱟᱱ ᱪᱟᱹᱞᱩ ᱟᱠᱟᱱᱟ ᱵᱟᱹᱦᱩ ᱦᱚᱯᱚᱱ᱾ ᱮᱠᱫᱚᱢ ᱢᱩᱪᱟᱹᱫ ᱩᱛᱟᱹᱨ ᱟᱠᱟᱱᱟ᱾ ᱱᱩᱠᱩ ᱱᱟᱜ ᱛᱟᱵᱚᱱ ᱠᱚ ᱪᱟᱢᱯᱤᱭᱟᱱ ᱟᱠᱟᱱᱟ, ᱱᱩᱠᱩ ᱱᱟᱜ ᱠᱚ ᱫᱟᱲᱮ ᱟᱠᱟᱱᱟ, ᱱᱩᱠᱩ ᱯᱮ ᱧᱮᱞ ᱫᱟᱲᱮᱭᱟᱜ ᱠᱟᱱᱟ ᱛᱟᱵᱚᱱ, ᱱᱩᱠᱩ ᱫᱚ ᱱᱟᱜ ᱵᱟᱜᱷᱟ ᱨᱮᱱ, ᱟᱨ ᱱᱩᱠᱩ ᱫᱚ ᱱᱟᱜ ᱛᱟᱵᱚᱱ ᱱᱩᱠᱩ ᱫᱚ ᱥᱮᱠᱮᱱᱰ ᱮᱫᱟ ᱠᱚ ᱱᱩᱠᱩ ᱫᱚ᱾ ᱟᱫᱚ ᱛᱟᱵᱚᱱ ᱵᱟᱹᱨᱦᱟᱹᱭ ᱚᱯᱚᱨ ᱨᱮᱱᱟᱜ ᱮᱛᱚᱦᱚᱵ ᱥᱤᱨᱯᱟᱹ ᱱᱟᱜ ᱠᱚ ᱮᱢ ᱪᱟᱞ ᱟᱠᱚ ᱠᱟᱱᱟ᱾ ᱱᱩᱠᱩ ᱡᱟᱦᱟᱸ ᱫᱚ ᱱᱟᱜ ᱵᱚᱱ ᱧᱮᱞᱮᱫ ᱠᱚᱣᱟ ᱛᱟᱵᱚᱱ ᱱᱤᱛᱚᱜ, ᱡᱟᱦᱟᱸ ᱥᱮ ᱱᱩᱠᱩ ᱫᱚ ᱱᱚᱣᱟ ᱵᱟᱹᱨᱦᱟᱹᱭ ᱚᱯᱚᱨ ᱨᱮ ᱛᱟᱵᱚᱱ ᱱᱚᱣᱟ ᱫᱚ ᱫᱚᱥᱟᱨ ᱥᱤᱨᱯᱟᱹ ᱠᱟᱱᱟ, ᱢᱮᱱᱫᱚ ᱥᱮᱠᱮᱱᱰ ᱯᱨᱟᱭᱤᱡᱽ ᱛᱟᱵᱚᱱ᱾ ᱱᱚᱣᱟ ᱵᱟᱞᱴᱤᱱ ᱱᱟᱜ ᱠᱚ ᱮᱢ ᱪᱟᱞ ᱟᱠᱚ ᱠᱟᱱᱟ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ ᱛᱚ ᱱᱤᱛᱚᱜ ᱛᱟᱵᱚᱱ ᱡᱟᱦᱟᱸ ᱪᱮ ᱱᱩᱠᱩ ᱱᱟᱜ ᱯᱮ ᱧᱮᱞᱮᱫ ᱠᱚᱣᱟ ᱛᱟᱵᱚᱱ, ᱱᱩᱠᱩ ᱫᱚ ᱱᱚᱣᱟ ᱫᱚᱥᱟᱨ ᱥᱤᱨᱯᱟᱹ ᱥᱮᱠᱮᱱᱰ ᱯᱨᱟᱭᱤᱡᱽ ᱨᱮᱱᱟᱜ ᱠᱚ ᱦᱚᱠᱫᱟᱨ ᱟᱠᱟᱱᱟ, ᱡᱟᱦᱟᱸ ᱛᱟᱵᱚᱱ ᱵᱟᱹᱨᱦᱟᱹᱭ ᱚᱯᱚᱨ ᱛᱟᱦᱮᱸ ᱞᱮᱱᱟ ᱟᱨ ᱱᱚᱜᱼᱚᱭ ᱱᱚᱣᱟ ᱵᱟᱞᱴᱤᱱ ᱱᱟᱜ ᱠᱚ ᱮᱢ ᱪᱟᱞᱟᱫ ᱠᱚᱣᱟ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜ ᱟᱵᱚᱱ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱠᱩᱯᱲᱤ᱾ ᱠᱩᱯᱲᱤ? ᱢᱟᱱᱮ ᱡᱚᱛᱚ ᱜᱮ? ᱵᱟᱝᱟ, ᱪᱟᱸᱫᱲᱟ ᱚᱲᱟᱜ᱾ ᱟᱪᱪᱷᱟ, ᱢᱟᱱᱮ ᱦᱟᱸᱰᱮ ᱱᱟᱰᱮ ᱨᱮᱱᱟᱜ ᱢᱮᱱᱟᱜ ᱟᱠᱟᱫ ᱯᱮᱭᱟ? ᱟᱪᱪᱷᱟ, ᱟᱨ ᱡᱟᱦᱟᱸ ᱱᱚᱣᱟ ᱵᱟᱹᱨᱦᱟᱹᱭ ᱚᱯᱚᱨ ᱛᱟᱦᱮᱸ ᱞᱮᱱᱟ, ᱱᱚᱣᱟ ᱨᱮᱫᱚ ᱟᱯᱮ ᱫᱚ ᱥᱮᱠᱮᱱᱰ ᱯᱨᱟᱭᱤᱡᱽ ᱨᱮᱱᱟᱜ ᱯᱮ ᱦᱚᱠᱫᱟᱨ ᱟᱠᱟᱱᱟ? ᱦᱳᱭ, ᱥᱮᱠᱮᱱᱰ ᱯᱨᱟᱭᱤᱡᱽ ᱞᱮ ᱦᱚᱠᱫᱟᱨ᱾ ᱟᱪᱪᱷᱟ, ᱛᱚ ᱱᱚᱣᱟ ᱢᱟ ᱚᱱᱠᱟ ᱮᱴᱟᱜ ᱠᱚᱨᱮ ᱯᱮ ᱧᱟᱢ ᱵᱟᱲᱟ ᱟᱠᱟᱫᱼᱟ? ᱧᱟᱢ ᱟᱠᱟᱫ ᱞᱮ᱾ ᱧᱟᱢ ᱟᱠᱟᱫ ᱜᱮᱭᱟ ᱯᱮ? ᱦᱳᱭ᱾ ᱢᱟᱱᱮ ᱱᱚᱝᱠᱟ ᱜᱮ ᱥᱮᱠᱮᱱᱰ ᱯᱨᱟᱭᱤᱡᱽ ᱥᱮ ᱱᱚᱝᱠᱟ ᱯᱷᱟᱨᱥᱴ ᱯᱨᱟᱭᱤᱡᱽ ᱦᱚᱸᱯᱮ ᱧᱟᱢ ᱟᱠᱟᱫᱼᱟ? ᱱᱚᱰᱮ ᱫᱚ ᱯᱷᱟᱨᱥᱴ ᱯᱨᱟᱭᱤᱡᱽ ᱞᱮ ᱧᱟᱢ ᱟᱠᱟᱫ, ᱱᱚᱰᱮ ᱜᱮ ᱥᱮᱠᱮᱱᱰ ᱫᱚ᱾ ᱟᱪᱪᱷᱟ, ᱛᱚ ᱱᱟᱥᱮᱱᱟᱜ ᱯᱟᱞᱮ ᱦᱚᱲ ᱠᱚᱨᱮ ᱱᱟᱥᱮᱱᱟᱜ ᱯᱟᱞᱮ ᱚᱱᱠᱟ ᱯᱮ ᱵᱷᱩᱞ ᱧᱚᱜ ᱠᱟᱛᱮ ᱥᱮᱠᱮᱱᱰ ᱯᱨᱟᱭᱤᱡᱽ ᱨᱮᱱ ᱯᱮ ᱦᱚᱠᱫᱟᱨ ᱮᱱᱟ? ᱵᱟᱝ, ᱱᱚᱰᱮ ᱫᱚ ᱢᱮᱥᱟ ᱢᱤᱥᱤ ᱟᱹᱛᱩ ᱪᱮ, ᱟᱞᱮ ᱫᱚ ᱢᱤᱫᱴᱮᱱ ᱜᱮ ᱢᱟᱲᱟᱝ ᱠᱷᱚᱱᱟᱜ ᱫᱚᱦᱚ ᱠᱟᱛᱮ ᱞᱮ ᱦᱮᱡ ᱠᱚᱜᱼᱟ, ᱤᱱᱟᱹ ᱠᱷᱟᱱ ᱫᱚ ᱢᱟᱱᱮ ᱯᱷᱟᱥᱴ ᱞᱮ ᱦᱟᱛᱟᱣᱟ᱾ ᱢᱮᱥᱟ ᱢᱤᱥᱤ ᱦᱟᱡᱟᱨ ᱟᱹᱛᱩ ᱪᱮ᱾ ᱟᱪᱪᱷᱟ, ᱛᱚ ᱱᱚᱣᱟ ᱵᱟᱠᱷᱨᱟ ᱫᱚ ᱚᱱᱠᱟ ᱯᱮ ᱯᱨᱮᱠᱴᱤᱥ ᱵᱟᱲᱟᱭᱟ ᱛᱟᱦᱮᱱᱚᱜ ᱢᱟᱲᱟᱝ ᱠᱚ? ᱵᱟᱝᱟ᱾ ᱵᱟᱝ ᱜᱮ? ᱚᱠᱟ ᱨᱚᱠᱚᱢ? ᱟᱪᱪᱷᱟ, ᱱᱚᱝᱠᱟ ᱜᱮ ᱨᱟᱹᱥᱠᱟᱹ ᱠᱚᱯᱮ ᱵᱩᱡᱷᱟᱹᱣᱮᱫᱼᱟ? ᱦᱳᱭ, ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱨᱟᱹᱥᱠᱟᱹ ᱜᱮ? ᱦᱳᱭ᱾ ᱟᱪᱪᱷᱟ, ᱛᱚ ᱦᱤᱡᱩᱜ ᱵᱚᱨᱥᱚ ᱡᱩᱫᱤ ᱠᱚ ᱫᱚᱦᱚᱭᱟ, ᱮᱱᱠᱷᱟᱱ ᱫᱚ ᱯᱮ ᱦᱤᱡᱩᱜᱼᱟ ᱪᱮ ᱵᱟᱝ ᱜᱮ? ᱪᱮᱫ? ᱦᱤᱡᱩᱜ ᱵᱚᱨᱥᱚ ᱡᱩᱫᱤ ᱠᱚ ᱫᱚᱦᱚᱭᱟ ᱱᱚᱰᱮ ᱨᱮᱱ ᱠᱚᱢᱤᱴᱤ ᱠᱚᱲᱟ, ᱮᱱᱠᱷᱟᱱ ᱯᱮ ᱦᱤᱡᱩᱜ ᱟᱯᱮ ᱪᱮ ᱵᱟᱝ ᱜᱮ? ᱦᱳᱭ, ᱦᱤᱡᱩᱜ ᱟᱞᱮ᱾ ᱦᱤᱡᱩᱜ ᱟᱯᱮ ᱪᱮ? ᱦᱳᱭ, ᱦᱤᱡᱩᱜ ᱟᱞᱮ᱾ ᱛᱚ ᱯᱷᱟᱥᱴ ᱯᱨᱟᱭᱤᱡᱽ ᱧᱟᱢ ᱵᱟᱠᱷᱨᱟ ᱨᱮᱱᱟᱜ ᱪᱮᱥᱴᱟᱭ ᱯᱮ᱾ ᱯᱷᱟᱥᱴ ᱯᱨᱟᱭᱤᱡᱽ ᱦᱟᱛᱟᱣ ᱨᱮᱭᱟᱜ ᱞᱮ ᱪᱮᱥᱴᱟᱭᱟ᱾ ᱦᱳᱭ, ᱦᱳᱭ᱾ ᱴᱷᱤᱠ ᱜᱮᱭᱟ, ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱜ ᱠᱚ ᱞᱟᱹᱭ ᱵᱟᱲᱟ ᱠᱮᱜᱼᱟ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱦᱳᱭ, ᱡᱚᱦᱟᱨ ᱜᱮ᱾ ᱡᱚᱦᱟᱨ᱾ ᱱᱚᱜᱼᱚᱭ ᱱᱚᱝᱠᱟ ᱛᱟᱵᱚᱱ ᱠᱷᱮᱞ ᱪᱚᱠᱤᱛ ᱠᱩᱲᱟᱹᱭ ᱱᱚᱣᱟ ᱠᱩᱠᱲᱤ ᱥᱯᱳᱨᱴ 2025 ᱟᱹᱰᱤ ᱱᱟᱯᱟᱭ, ᱟᱹᱰᱤ ᱵᱮᱥ ᱜᱮ ᱛᱟᱵᱚᱱᱟ ᱦᱩᱭ ᱥᱟᱹᱛ ᱮᱱᱟ᱾ ᱟᱨ ᱱᱚᱰᱮ ᱫᱚ ᱟᱹᱰᱤ ᱱᱟᱯᱟᱭ ᱱᱟᱯᱟᱭᱟᱜ ᱠᱷᱮᱞ ᱠᱚ ᱛᱟᱦᱮᱸ ᱞᱮᱱᱟ ᱛᱟᱵᱚᱱ, ᱟᱹᱰᱤ ᱤᱱᱴᱟᱨᱮᱥᱴᱤᱝ ᱤᱱᱴᱟᱨᱮᱥᱴᱤᱝ ᱠᱷᱮᱞ ᱠᱚ ᱛᱟᱦᱮᱸ ᱞᱮᱱᱟ ᱛᱟᱵᱚᱱ᱾ ᱟᱨ ᱱᱚᱣᱟ ᱫᱚ ᱦᱚᱞᱟ ᱠᱷᱚᱱ ᱜᱮ ᱱᱟᱜ ᱛᱟᱵᱚᱱ ᱦᱩᱭ ᱥᱟᱹᱛ ᱠᱟᱱᱟ᱾ ᱛᱚ ᱱᱚᱜᱼᱚᱭ ᱱᱚᱝᱠᱟ ᱫᱮᱠᱷᱟᱣ ᱠᱚᱨᱮ ᱱᱚᱣᱟ ᱛᱮᱦᱮᱧᱟᱜ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ ᱢᱮᱱᱟᱜ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾